ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱛᱟᱵᱚᱱ ᱱᱚᱜᱼᱚᱭ ᱥᱮᱛᱟᱜ ᱥᱮᱛᱟᱜ ᱨᱮ ᱜᱚᱢᱦᱟ ᱥᱟᱨᱮᱡ ᱦᱚᱞᱚᱝ, ᱚᱱᱟ ᱱᱟᱜ ᱵᱚᱱ ᱯᱤᱴᱷᱟᱹᱭᱮᱜᱼᱟ, ᱫᱩᱞ ᱯᱤᱴᱷᱟᱹ, ᱫᱩᱞ ᱯᱤᱴᱷᱟᱹ, ᱪᱷᱚᱨ ᱯᱤᱴᱷᱟᱹ ᱟᱨ ᱪᱚᱠᱲᱤ ᱯᱤᱴᱷᱟᱹ᱾ ᱛᱚ ᱢᱤᱫᱴᱤᱡ ᱯᱤᱴᱷᱟᱹ ᱜᱮ ᱯᱮᱭᱟ ᱯᱩᱱᱭᱟᱹ ᱧᱩᱛᱩᱢ᱾ ᱛᱚ ᱦᱳᱭ, ᱫᱩᱞ ᱯᱤᱴᱷᱟᱹᱭᱮᱜᱼᱟ ᱵᱚᱱ ᱦᱟᱸᱜ, ᱚᱱᱟ ᱫᱩᱞ ᱜᱚᱫ ᱠᱟᱜ ᱢᱮ ᱥᱮ, ᱫᱩᱞ ᱯᱤᱴᱷᱟᱹ᱾ ᱟᱨᱦᱚᱸ ᱠᱷᱟᱸᱡᱚᱭ ᱠᱷᱟᱱ ᱯᱤᱴᱷᱟᱹ᱾ ᱛᱚ ᱱᱚᱜᱼᱚᱭ ᱱᱚᱸᱰᱮ ᱫᱚ ᱤᱥᱤᱱ ᱟᱠᱟᱫᱟᱹᱧ, ᱱᱚᱣᱟ ᱫᱚ ᱨᱚᱸᱜᱚ ᱦᱚᱪᱚ ᱟᱠᱟᱫᱟᱹᱧ, ᱢᱟᱱᱮ ᱠᱟᱠᱟᱨ ᱪᱟᱠ, ᱚᱱᱟ ᱫᱚ ᱨᱤᱡᱮᱠᱴ ᱮᱱᱟ᱾ ᱟᱨ ᱱᱚᱜᱼᱚᱭ ᱱᱚᱰᱮ ᱢᱤᱫᱴᱤᱡ ᱢᱮᱱᱟᱜᱼᱟ, ᱱᱚᱣᱟ ᱦᱚᱸᱛᱤᱧ ᱨᱚᱸᱜᱚᱭᱮᱱᱟ ᱪᱮ? ᱦᱮᱸ, ᱡᱚᱛᱚᱧ ᱨᱚᱸᱜᱚ ᱦᱚᱪᱚ ᱠᱟᱜᱼᱟ᱾ ᱵᱟᱝᱟ, ᱵᱟᱭ ᱨᱚᱸᱜᱚ ᱟᱠᱟᱱᱟ᱾ ᱱᱚᱜᱼᱚᱭ, ᱟᱫᱚ ᱥᱟᱥᱟᱝ ᱤᱧ ᱞᱟᱜᱟᱣ ᱧᱚᱜ ᱟᱠᱟᱫ ᱠᱟᱹᱴᱤᱡ, ᱮᱠᱷᱮᱱ ᱦᱚᱞᱚᱝ ᱢᱟ ᱯᱩᱸᱰ ᱜᱮ ᱯᱚᱲᱚᱭ ᱯᱚᱲᱚᱭ ᱥᱟᱫᱟ ᱠᱟᱜᱚᱡᱽ ᱞᱮᱠᱟ ᱧᱮᱞᱚᱜᱼᱟ᱾ ᱚᱱᱟ ᱠᱷᱟᱹᱛᱤᱨ ᱥᱟᱥᱟᱝ ᱤᱧ ᱞᱟᱜᱟᱣ ᱧᱚᱜ ᱠᱟᱜ ᱟᱹᱧ᱾ ᱟᱨ ᱨᱩᱣᱟᱹᱲᱟᱵᱚᱱ ᱦᱟᱸᱜ ᱵᱟᱡᱟᱨ ᱛᱮ, ᱚᱱᱟ ᱠᱷᱟᱹᱛᱤᱨ ᱯᱤᱴᱷᱟᱹ ᱠᱟᱜ ᱠᱟᱹᱱᱟᱹᱧ ᱱᱚᱣᱟ᱾ ᱟᱭᱳ ᱦᱚᱸ ᱱᱟᱦᱟᱜ ᱵᱟᱭ ᱥᱚᱢᱚᱭᱚᱜᱼᱟᱭ, ᱟᱨ ᱡᱚᱜ ᱵᱟᱲᱟ, ᱜᱟᱥᱟᱣ ᱵᱟᱲᱟ, ᱤᱥᱤᱱ ᱵᱟᱲᱟ ᱛᱮᱜᱮ ᱵᱮᱲᱟᱜᱼᱟ᱾ ᱟᱨ ᱛᱤᱱᱨᱮ ᱱᱚᱣᱟ ᱵᱮᱱᱟᱣ ᱛᱮᱢ ᱡᱚᱢᱟ ᱟᱨ ᱫᱟᱠᱟᱢ ᱡᱚᱢᱟ ᱟᱨ ᱵᱟᱹᱫᱽ ᱠᱚᱢ ᱥᱮᱱᱚᱜᱼᱟ, ᱛᱚ ᱚᱱᱟ ᱤᱫᱤ ᱛᱮ ᱱᱟᱦᱟᱜ ᱵᱟᱵᱚᱱ ᱨᱩᱣᱟᱹᱲ ᱜᱚᱫᱚᱜ ᱠᱟᱱ ᱫᱚ᱾ ᱟᱫᱚ ᱚᱱᱟᱛᱮ ᱱᱚᱣᱟ ᱠᱚ ᱯᱤᱴᱷᱟᱹ ᱠᱟᱜ ᱠᱟᱹᱱᱟᱹᱧ᱾ ᱯᱤᱴᱷᱟᱹ ᱠᱟᱜ ᱠᱷᱟᱱ ᱵᱮᱱᱟᱣ ᱴᱷᱤᱠᱟᱜ ᱛᱮᱢ ᱡᱚᱢᱟᱢ, ᱟᱨ ᱱᱤᱡᱮ ᱵᱮᱱᱟᱣ ᱠᱟᱛᱮᱱ ᱫᱚ ᱵᱟᱢ ᱥᱚᱢᱚᱭᱚᱜᱼᱟᱢ ᱡᱚᱢ᱾ ᱛᱚ ᱱᱚᱜᱼᱚᱭ ᱯᱤᱴᱷᱟᱹ ᱛᱟᱵᱚᱱ ᱤᱥᱤᱱᱮᱜ ᱟᱹᱧ ᱦᱟᱸᱜ ᱟᱨ ᱡᱚᱢᱟᱵᱚᱱ᱾ ᱟᱨ ᱟᱭᱳ ᱫᱚ ᱡᱚᱢ ᱠᱟᱱᱟᱭ ᱪᱟ ᱠᱚ ᱯᱤᱴᱷᱟᱹ ᱠᱚ, ᱛᱚ ᱵᱟᱨᱦᱮ ᱥᱮᱫ ᱨᱮ ᱢᱮᱱᱟᱭᱟ᱾ ᱚᱲᱟᱜ ᱵᱷᱤᱛᱤᱨ ᱨᱮᱜᱮ ᱚᱱᱠᱟ ᱩᱫᱽᱜᱟᱹᱨ ᱵᱩᱡᱷᱟᱹᱜ ᱠᱟᱱᱟ ᱪᱮ ᱱᱚᱛᱮ ᱦᱚᱸ᱾ ᱟᱨ ᱟᱭᱳ ᱫᱚ ᱱᱚᱛᱮ ᱨᱮ ᱥᱤᱢ ᱠᱷᱟᱴᱟ ᱠᱷᱟᱴᱟ ᱠᱟᱱᱟ᱾ ᱟᱭᱳ ᱫᱚ ᱱᱚᱛᱮ ᱨᱮ ᱪᱟᱭ ᱧᱩ ᱧᱩ ᱠᱟᱱᱟᱭ᱾ ᱯᱟᱦᱪᱚ ᱨᱮ ᱫᱩᱲᱩᱵ ᱴᱷᱤᱠ ᱠᱟᱛᱮ ᱱᱚᱰᱮ ᱫᱚ ᱜᱟᱸᱰᱚ ᱵᱟᱭ ᱫᱚᱨᱠᱟᱨᱚᱜᱼᱟ, ᱵᱟᱠᱷᱟᱱ ᱜᱟᱸᱰᱚ ᱢᱤᱫᱴᱤᱡ ᱫᱚᱨᱠᱟᱨᱚᱜᱼᱟ᱾ ᱵᱟᱭ ᱫᱩᱲᱩᱵ ᱫᱟᱲᱮᱭᱟᱜᱼᱟᱭ᱾ ᱛᱚ ᱱᱚᱰᱮ ᱜᱮ ᱱᱟᱦᱟᱜ, ᱱᱚᱰᱮ ᱜᱮ ᱥᱩᱵᱤᱫᱷᱟ ᱠᱟᱛᱮ ᱤᱧ ᱦᱚᱸ ᱫᱟᱠᱟ ᱡᱚᱢ ᱡᱚᱠᱷᱚᱱ ᱱᱚᱰᱮ ᱜᱮ ᱫᱩᱲᱩᱵ ᱠᱟᱛᱮ ᱤᱧ ᱡᱚᱢᱟ, ᱞᱟᱛᱟᱨ ᱨᱮ, ᱱᱚᱰᱮ ᱞᱟᱛᱟᱨ ᱥᱮᱫ ᱨᱮ᱾ ᱛᱚ ᱱᱚᱜᱼᱚᱭ ᱪᱟ ᱠᱚ ᱵᱮᱲᱟ ᱵᱮᱲᱟ ᱠᱟᱹᱢᱤ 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 ᱪᱟᱵᱟ ᱛᱮᱜᱮ ᱵᱮᱲᱟ ᱥᱮ, ᱮᱱᱠᱷᱟᱱ ᱵᱮᱲᱟ ᱵᱮᱲᱟ ᱜᱮ ᱪᱟ ᱫᱚᱞᱤᱧ ᱧᱩᱭᱟ᱾ ᱜᱷᱟᱥ ᱵᱟᱲᱟ ᱠᱟᱱᱟ ᱪᱮ ᱛᱟᱵᱚᱱ? ᱜᱷᱟᱥ ᱟᱠᱟᱱᱟ, ᱱᱩᱭ ᱢᱟᱨᱟᱝ ᱵᱚ ᱨᱚᱦᱚᱭ ᱞᱮᱫᱟ᱾ ᱛᱚ ᱦᱚᱞᱟ ᱥᱮᱱ ᱞᱮᱱ ᱛᱟᱦᱮᱸ ᱱᱚᱜᱼᱚᱭ ᱯᱟᱨᱟᱵᱽ ᱵᱟᱥᱠᱮ ᱠᱟᱛᱮ ᱫᱚ ᱦᱚᱞᱟ ᱩᱛᱟᱹᱨ ᱦᱚᱞᱟ ᱚᱱᱠᱟ ᱦᱮᱲᱦᱮᱫ ᱧᱚᱜ ᱠᱮᱫᱟᱢ? ᱦᱳᱭ, ᱠᱚᱢ ᱫᱷᱟᱨᱟ᱾ ᱟᱫᱚ ᱛᱮᱦᱮᱧ ᱦᱚᱸ ᱱᱟᱦᱟᱜ ᱧᱮᱞ ᱜᱮ ᱪᱮᱫ ᱞᱮᱠᱟ, ᱵᱟᱠᱷᱟᱱ ᱫᱷᱤᱱᱟᱹᱝ, ᱫᱷᱤᱱᱟᱹᱝ ᱫᱚ ᱵᱟᱝᱜᱮ, ᱫᱷᱤᱱᱟᱹᱝ ᱢᱟ ᱟᱹᱭᱩᱵᱚᱜᱼᱟ ᱱᱟᱦᱟᱜ᱾ ᱥᱮᱱ ᱦᱤᱡᱩᱜ ᱟᱹᱞᱤᱧ ᱱᱟᱦᱟᱜ, ᱤᱧ ᱦᱚᱸᱧ ᱥᱮᱱᱚᱜ ᱟᱹᱧ᱾ ᱥᱤᱛᱩᱝ ᱦᱚᱸ ᱟᱹᱰᱤ ᱡᱳᱨ ᱥᱤᱛᱩᱝ ᱠᱟᱱ ᱫᱚ᱾ ᱛᱮᱦᱮᱧᱟᱜ ᱟᱭᱴᱮᱢ ᱫᱚ ᱛᱟᱵᱚᱱ ᱱᱚᱣᱟ ᱠᱚᱸᱰᱷᱟ ᱟᱲᱟᱜ ᱠᱟᱱᱟ, ᱠᱚᱸᱰᱷᱟ ᱟᱲᱟᱜ ᱟᱨ ᱵᱟᱲᱜᱮ ᱟᱲᱟᱜ ᱵᱷᱩᱸᱰᱤ ᱟᱨ ᱵᱮᱨᱮᱞ ᱢᱟᱹᱨᱤᱪ ᱟᱨ ᱱᱚᱛᱮ ᱨᱮ ᱢᱟᱹᱰᱤ ᱫᱟᱠᱟ᱾ ᱛᱚ ᱱᱤᱱᱟᱹᱜ ᱜᱮ ᱱᱟᱦᱟᱜ ᱢᱤᱫᱴᱤᱡ ᱜᱮ ᱛᱟᱵᱚᱱ ᱟᱭᱴᱮᱢ ᱫᱚ᱾ ᱯᱟᱨᱟᱵᱽ ᱵᱟᱥᱠᱮ ᱵᱟᱥᱠᱮ ᱢᱟ ᱟᱲᱟᱜ ᱥᱟᱠᱟᱢ ᱠᱚᱜᱮ ᱡᱚᱢ ᱥᱟᱱᱟᱣᱟ, ᱟᱨ ᱟᱵᱚᱣᱟᱜ ᱵᱟᱲᱜᱮ ᱨᱮ ᱥᱟᱥᱛᱟ ᱟᱲᱟᱜ ᱫᱚ ᱵᱟᱲᱜᱮ ᱟᱲᱟᱜ ᱜᱮ ᱱᱟᱦᱟᱜ ᱵᱚᱱ ᱩᱛᱩ ᱟᱠᱟᱜᱼᱟ᱾ ᱟᱨ ᱱᱤᱛᱚᱝ ᱫᱚ ᱡᱚᱢ ᱞᱮᱜᱮ ᱵᱚᱱ᱾ ᱛᱟᱨᱟᱥᱤᱧ ᱵᱮᱲᱟ ᱛᱟᱵᱚᱱ ᱱᱤᱛᱚᱝ ᱫᱚ ᱱᱚᱜᱼᱚᱭ ᱟᱹᱭᱩᱵ ᱟᱹᱭᱩᱵ ᱥᱚᱢᱚᱭ, ᱟᱨ ᱱᱮᱛᱟᱨ ᱢᱟ 7ᱴᱟ ᱮᱱᱟᱝ ᱟᱹᱭᱩᱵᱚᱜ ᱠᱟᱱᱟ, ᱱᱤᱛᱚᱝ ᱥᱚᱢᱚᱭ ᱦᱩᱭᱩᱜ ᱠᱟᱱᱟ 6ᱴᱟ 10᱾ ᱛᱚ ᱟᱹᱣᱨᱤ ᱟᱹᱭᱩᱵ ᱩᱛᱟᱹᱨᱚᱜᱼᱟ ᱱᱟᱦᱟᱜ, ᱟᱹᱭᱩᱵᱚᱜᱼᱟ ᱟᱨ ᱢᱤᱫ ᱰᱚᱸᱰᱮᱠ ᱠᱷᱟᱱ 7ᱴᱟ ᱠᱷᱟᱱ ᱯᱩᱨᱟᱹ ᱟᱹᱭᱩᱵ ᱜᱮ ᱵᱩᱡᱷᱟᱹᱜᱼᱟ᱾ ᱵᱟᱝ, ᱯᱩᱨᱟᱹ ᱫᱚ ᱵᱟᱝ ᱜᱮ, ᱱᱤᱛᱚᱝ ᱢᱟ ᱱᱚᱜᱼᱚᱭ 6ᱴᱟ 10 ᱦᱩᱭ ᱟᱠᱟᱱᱟ, ᱢᱟᱨᱥᱟᱞ ᱜᱮᱭᱟ᱾ ᱛᱚ ᱤᱱᱟᱹᱛᱮ ᱱᱟᱦᱟᱜ ᱟᱹᱭᱩᱵᱚᱜᱼᱟ 7ᱴᱟ ᱠᱚᱛᱮ ᱫᱚ᱾ ᱥᱟᱺᱜᱤᱧ ᱵᱟᱹᱫᱽ ᱠᱷᱚᱱᱟᱜ ᱮᱢ ᱱᱤᱛᱚᱝ ᱮᱢ ᱨᱟᱠᱟᱵ ᱦᱤᱡᱩᱜ ᱠᱷᱟᱱ ᱚᱲᱟᱜ ᱥᱮᱴᱮᱨᱚᱜ ᱛᱮᱫᱚᱢ ᱟᱹᱭᱩᱵ ᱜᱚᱫᱚᱜ ᱟᱢ᱾ ᱟᱨ ᱱᱚᱛᱮ ᱨᱮ ᱛᱟᱵᱚᱱ ᱫᱟᱠᱟᱧ ᱪᱚᱸᱫᱟ, ᱱᱚᱜᱼᱚᱭ ᱜᱩᱨᱤᱡ ᱧᱚᱜ ᱠᱟᱜ ᱟᱹᱧ᱾ ᱟᱨ ᱟᱵᱚᱣᱟᱜ ᱪᱩᱞᱦᱟᱹ ᱢᱟ ᱫᱤᱱ ᱜᱮ ᱱᱟᱣᱟ ᱪᱩᱞᱦᱟᱹ ᱞᱮᱠᱟ ᱧᱮᱞᱚᱜ ᱠᱟᱱᱟ, ᱱᱚᱜᱼᱚᱭ ᱱᱟᱣᱟ ᱛᱟᱯᱟᱜ ᱪᱩᱞᱦᱟᱹ ᱞᱮᱠᱟ᱾ ᱫᱟᱠᱟᱧ ᱪᱚᱸᱫᱟ ᱟᱠᱟᱫᱼᱟ ᱱᱟᱦᱟᱜ᱾ ᱟᱨ ᱱᱤᱛᱚᱝ ᱡᱚᱦᱚᱜ ᱦᱚᱸ ᱵᱟᱝ, ᱛᱟᱨᱟᱥᱤᱧ ᱜᱮᱠᱚ ᱞᱟᱹᱭᱟ ᱪᱮ ᱟᱹᱭᱩᱵ ᱥᱚᱢᱚᱭ, ᱟᱹᱭᱩᱵ ᱥᱮᱱ ᱦᱚᱸ ᱵᱟᱭ ᱟᱹᱭᱩᱵ ᱟᱠᱟᱱᱟ᱾ ᱟᱨ ᱛᱟᱨᱟᱥᱤᱧ ᱢᱟ ᱮᱱᱟᱝ ᱡᱟᱦᱟᱸ ᱜᱚᱴᱮ 2ᱴᱟ, 3ᱴᱟ, ᱤᱱᱟᱹ ᱥᱚᱢᱚᱭ 4ᱴᱟ, ᱤᱱᱟᱹ ᱥᱚᱢᱚᱭ ᱛᱟᱨᱟᱥᱤᱧ ᱵᱟᱠᱚ ᱢᱮᱱᱟ᱾ ᱛᱚ ᱪᱮᱫ ᱠᱚ ᱞᱟᱹᱭᱟ ᱚᱱᱟ ᱛᱟᱵᱚᱱ ᱤᱧ ᱵᱟᱹᱧ ᱵᱟᱲᱟᱭᱟ᱾ ᱟᱨ ᱢᱚᱨᱱᱤᱝ ᱤᱧ ᱞᱟᱹᱭᱟ, ᱤᱵᱷᱤᱱᱤᱝ ᱦᱤᱱᱟᱹᱝ ᱮᱢ ᱞᱟᱹᱭ ᱠᱷᱟᱱ ᱚᱱᱟ ᱢᱟ ᱱᱤᱛᱚᱝ ᱦᱚᱸ ᱤᱵᱷᱤᱱᱤᱝ ᱜᱮ ᱦᱤᱱᱟᱹᱝ, ᱮᱱᱟᱝ ᱦᱚᱸ 12ᱴᱟ ᱯᱚᱨᱮ ᱦᱚᱸ ᱤᱵᱷᱤᱱᱤᱝ ᱜᱮᱢ ᱞᱟᱹᱭᱟᱢ᱾ ᱟᱨ ᱟᱹᱣᱨᱤ ᱧᱤᱫᱟᱹ ᱫᱷᱟᱹᱵᱤᱡ ᱤᱵᱷᱤᱱᱤᱝ ᱜᱮᱢ ᱞᱟᱹᱭᱟ᱾ ᱛᱚ ᱚᱱᱟᱛᱮ ᱱᱟᱜ ᱛᱟᱵᱚᱱ ᱛᱟᱨᱟᱥᱤᱧ ᱜᱤᱧ ᱞᱟᱹᱭᱮᱜᱼᱟ, ᱱᱤᱛᱚᱝ ᱦᱚᱸ ᱛᱟᱨᱟᱥᱤᱧ ᱜᱮ ᱯᱟᱞᱮᱱ ᱠᱚ ᱢᱮᱱᱟ᱾ ᱛᱚ ᱦᱳᱭ, ᱱᱚᱜᱼᱚᱭ ᱪᱚᱸᱫᱟ ᱵᱟᱲᱟ ᱦᱩᱭ ᱟᱠᱟᱱᱟ᱾ ᱱᱤᱛᱚᱝ ᱟᱹᱭᱩᱵ ᱟᱹᱭᱩᱵ ᱥᱚᱢᱚᱭ ᱠᱟᱱᱟ ᱟᱨ ᱱᱚᱛᱮ ᱨᱮ ᱢᱟᱨᱟᱝ ᱟᱭᱳᱭ ᱦᱮᱡ ᱟᱠᱟᱱᱟ᱾ ᱟᱨ ᱜᱚᱢᱦᱟ ᱦᱤᱞᱳᱜ ᱢᱟ ᱵᱟᱭ ᱦᱮᱡ ᱫᱟᱲᱮᱭᱟᱫᱟᱭ, ᱤᱱᱟᱹ ᱦᱤᱞᱳᱜ ᱢᱟ ᱡᱚᱛᱚ ᱜᱮᱵᱚᱱ ᱯᱟᱨᱟᱵᱚᱜ ᱠᱟᱱ ᱫᱚ᱾ ᱟᱫᱚ ᱫᱚᱥᱟᱨ ᱦᱤᱞᱳᱜ ᱦᱮᱡ ᱟᱠᱟᱱᱟᱭ ᱵᱟᱝ ᱢᱟᱨᱟᱝ ᱟᱭᱳ? ᱦᱮᱸ ᱜᱳ ᱵᱟᱹᱦᱩ᱾ ᱟᱫᱚ ᱦᱮᱲᱦᱮᱫ ᱠᱚᱢᱟ, ᱦᱮᱲᱦᱮᱫ ᱤᱧ ᱞᱟᱹᱭᱮᱜᱼᱟ, ᱨᱚᱦᱚᱭ ᱠᱚᱢᱟ ᱢᱟᱲᱟᱝ ᱨᱮᱠᱚ ᱪᱟᱵᱟ ᱠᱮᱜᱼᱟ᱾ ᱟᱫᱚ ᱱᱤᱛᱚᱝ ᱱᱟᱜ ᱦᱮᱲᱦᱮᱫ, ᱟᱫᱚ ᱢᱮᱛᱟᱭ ᱠᱟᱱᱟ, "ᱦᱮᱲᱦᱮᱫ ᱨᱮ ᱥᱮᱨᱮᱧ ᱢᱤᱫᱴᱤᱡ ᱞᱟᱹᱭ ᱧᱚᱜ ᱟᱹᱞᱤᱧ ᱢᱮ, ᱟᱹᱞᱤᱧ ᱦᱚᱸᱞᱤᱧ ᱥᱮᱨᱮᱧ ᱧᱚᱜᱟ᱾" ᱞᱟᱹᱭ ᱟᱹᱞᱤᱧ ᱢᱮ ᱢᱟᱨᱟᱝ ᱟᱭᱳ, ᱦᱮᱲᱦᱮᱫ ᱥᱮᱨᱮᱧ᱾ ᱩᱱᱫᱤᱱ ᱢᱟᱯᱮ ᱥᱮᱨᱮᱧᱮᱫ ᱛᱟᱦᱮᱱ ᱟᱹᱰᱤ ᱡᱳᱨ, ᱦᱮᱸ ᱪᱮ? ᱦᱮᱸ᱾ ᱢᱟᱥᱮ ᱞᱟᱹᱭ ᱧᱚᱜ ᱢᱮ ᱛᱟᱵᱚᱱ᱾ ᱦᱟᱯᱮ ᱦᱮᱲᱦᱮᱫᱟᱜ ᱫᱚ ᱵᱟᱝ, ᱮᱴᱟᱜᱟᱜ ᱱᱚᱣᱟ᱾ ᱦᱳᱭ ᱢᱟ, ᱮᱴᱟᱜᱟᱜ ᱞᱟᱹᱭ ᱟᱹᱞᱤᱧ ᱢᱮ ᱛᱚᱵᱮ᱾ ᱦᱮᱸ, ᱥᱮᱫᱟᱭᱤᱧ ᱛᱟᱦᱮᱸ ᱠᱟᱱ, ᱰᱟᱺᱜᱩᱣᱟᱹᱧ ᱛᱟᱦᱮᱸ ᱠᱟᱱ, ᱫᱤᱦᱟᱹᱲ ᱛᱟᱹᱢᱵᱩᱲᱤᱭᱟᱹ ᱵᱤᱡᱟᱹᱛᱟᱲᱟ ᱵᱤᱥᱩ ᱜᱚᱴᱟᱧ ᱫᱟᱬᱟ ᱞᱮᱜᱼᱟ᱾ ᱱᱤᱛᱤᱧ ᱡᱟᱶᱟᱭᱮᱱᱟ, ᱨᱩᱯᱚᱛᱤᱧ ᱪᱟᱞᱟᱣᱮᱱᱟ᱾ ᱫᱤᱦᱲᱤ ᱛᱟᱹᱢᱵᱩᱲᱤᱭᱟᱹ ᱵᱤᱡᱟᱹᱛᱟᱲᱟ ᱵᱤᱥᱩ ᱫᱟᱬᱟᱱᱤᱧ ᱵᱟᱹᱜᱤ ᱠᱮᱜᱼᱟ᱾ ᱤᱱᱟᱹᱜ ᱜᱮ ᱪᱟᱵᱟᱭᱮᱱᱟ? ᱪᱟᱵᱟᱭᱮᱱᱟ᱾ ᱟᱹᱰᱤ ᱪᱮᱦᱨᱟ ᱵᱤᱱ ᱥᱮᱨᱮᱧ ᱠᱮᱫ ᱫᱚ᱾ ᱦᱮᱸ᱾ ᱟᱨᱦᱚᱸ ᱩᱭᱦᱟᱹᱨ ᱧᱚᱜ ᱵᱤᱱ᱾ ᱟᱨ ᱢᱤᱫᱴᱮᱡ᱾ ᱦᱳᱭ ᱢᱟ᱾ ᱦᱮᱸ, ᱦᱚᱲ ᱠᱚ ᱠᱟᱛᱷᱟ ᱛᱮᱜᱮ ᱵᱩᱰᱷᱤ ᱜᱟᱛᱮ ᱠᱚ ᱞᱟᱹᱭᱟᱹᱧ ᱠᱟᱱ᱾ ᱥᱟᱹᱨᱤ ᱪᱮ ᱵᱩᱰᱷᱤ ᱟᱹᱛᱩ ᱫᱤᱥᱚᱢ ᱚᱱᱟ ᱜᱟᱛᱮᱢ ᱧᱟᱢᱟᱱ᱾ ᱠᱷᱟᱹᱞᱤ ᱠᱷᱟᱹᱞᱤ ᱛᱮᱫᱚ ᱫᱟᱫᱟ ᱟᱞᱚ ᱵᱚᱭᱟᱱᱤᱧᱟ᱾ ᱫᱷᱚᱨᱚᱢ ᱯᱩᱲᱩᱭᱟᱹ ᱫᱷᱩᱵᱤ ᱜᱷᱟᱥ ᱨᱮ ᱤᱧ ᱫᱚᱧ ᱯᱟᱹᱥᱤ ᱜᱩᱡᱩᱜ᱾ ᱨᱤᱞᱟᱹᱢᱟᱞᱟ ᱚᱜᱚᱢ ᱫᱚᱨᱭᱟ ᱫᱟᱨᱮᱧ ᱪᱟᱹᱰᱩ ᱜᱩᱡᱩᱜ᱾ ᱟᱞᱚᱢ ᱪᱟᱹᱰᱩ ᱜᱩᱡᱩᱜ, ᱮ ᱢᱟᱹᱭ ᱟᱞᱚᱢ ᱯᱟᱹᱥᱤ ᱜᱩᱡᱩᱜ, ᱟᱞᱚᱢ ᱯᱟᱹᱥᱤ ᱜᱩᱡᱩᱜ, ᱮ ᱢᱟᱹᱭ ᱤᱧᱤᱧ ᱤᱫᱤ ᱢᱮᱭᱟ᱾ ᱱᱚᱣᱟ ᱱᱚᱰᱮ ᱜᱮ ᱪᱟᱵᱟᱭᱮᱱᱟ᱾ ᱦᱮᱸ, ᱪᱟᱵᱟᱭᱮᱱᱟ᱾ ᱧᱤᱫᱟᱹ ᱤᱫᱤᱭᱮᱱᱟ, ᱜᱟᱯᱟ ᱱᱟᱦᱟᱜ, ᱜᱟᱯᱟ ᱟᱨᱦᱚᱸ ᱵᱚᱱ ᱥᱮᱨᱮᱧᱟ᱾ ᱪᱮᱭᱟ ᱵᱩᱥᱟᱹᱜ ᱠᱚᱫᱚ ᱛᱟᱵᱚᱱ ᱠᱚ ᱚᱠᱟ ᱥᱮᱱ ᱪᱚ, ᱱᱩᱭ ᱢᱤᱫᱴᱤᱡ ᱜᱮ ᱴᱩᱨᱩ ᱴᱩᱨᱩ᱾ ᱦᱤᱡᱩᱜ ᱢᱮ ᱱᱟᱜ, ᱡᱷᱤᱡ ᱟᱢ ᱠᱟᱹᱱᱟᱹᱧ᱾ ᱟᱨ ᱵᱟᱨᱭᱟ ᱢᱮᱱᱟᱜ ᱠᱤᱱᱟ, ᱩᱱᱠᱤᱱ ᱚᱠᱟ ᱥᱮᱱ ᱪᱚᱠᱤᱱ ᱪᱟᱞᱟᱣ ᱟᱠᱟᱱᱟ᱾ ᱵᱟᱵᱟᱨᱮ, ᱥᱤᱠᱲᱤ᱾ ᱥᱚᱠᱛᱚ ᱠᱚ ᱥᱟᱰᱮ ᱦᱚᱪᱚᱭᱮᱫᱼᱟ, ᱨᱟᱣ ᱨᱟᱣ ᱠᱚ᱾ ᱟᱹᱰᱤ ᱫᱟᱹᱨᱭᱟᱹ ᱫᱚ᱾ ᱱᱮᱛᱟᱨ ᱯᱟᱞᱮ ᱱᱚᱣᱟ ᱚᱲᱟᱜ ᱨᱮ ᱵᱟᱵᱚᱱ ᱜᱤᱛᱤᱡ ᱠᱟᱱᱛᱮ ᱚᱱᱠᱟ ᱥᱤᱠᱲᱤᱡ ᱫᱚ ᱟᱹᱰᱤ ᱥᱚᱠᱛᱚ ᱢᱮᱱᱟᱜ ᱠᱚᱣᱟ᱾ ᱩᱰᱟᱹᱜ ᱠᱟᱱᱟ ᱠᱚ, ᱠᱚᱢ ᱥᱚᱠᱛᱚ ᱠᱚ ᱜᱮᱨᱟ᱾ ᱥᱤᱢ ᱠᱚᱫᱚ ᱠᱚ ᱜᱮᱨᱮᱫ ᱠᱚᱣᱟ ᱥᱮ ᱵᱟᱝ ᱜᱮ? ᱦᱮᱸ, ᱵᱚᱞᱚᱱ ᱢᱮ ᱫᱩ, ᱵᱟᱭ ᱵᱚᱞᱚ ᱦᱚᱪᱚ ᱟᱠᱚᱣᱟᱭ, ᱜᱮᱨ ᱨᱩᱣᱟᱹᱲ ᱠᱚᱣᱟᱭ᱾ ᱛᱤᱱᱟᱹᱜ ᱰᱷᱮᱨ ᱥᱤᱢ ᱞᱮᱠᱟ ᱵᱟᱭ ᱵᱚᱞᱚ ᱦᱚᱪᱚ ᱟᱠᱚᱣᱟ ᱵᱚᱞᱚ ᱜᱮ ᱚᱲᱟᱜ᱾ ᱟᱨ ᱱᱚᱜᱼᱚ ᱱᱚᱛᱮ ᱨᱮ ᱵᱟᱨᱭᱟ ᱩᱱᱠᱤᱱ᱾ ᱟᱭᱳ ᱛᱟᱦᱮᱱᱚᱜ ᱮᱱᱟᱝ ᱵᱟᱹᱫ ᱮ ᱪᱟᱞᱟᱣ ᱞᱮᱱᱟ, ᱟᱫᱚ ᱱᱩᱠᱩ ᱦᱟᱹᱠᱩᱭ ᱟᱹᱜᱩ ᱛᱚᱨᱟ ᱟᱠᱟᱫ ᱠᱚᱣᱟᱭ᱾ ᱵᱟᱨ ᱪᱟᱠᱚᱵ ᱜᱟᱱ ᱰᱟᱴᱟ ᱨᱮᱜᱮ ᱠᱚ ᱞᱟᱴᱷᱟ ᱪᱟᱵᱟᱜᱼᱟ ᱱᱩᱠᱩ ᱛᱟᱨᱟᱝ᱾ ᱛᱚ ᱢᱟᱨᱦᱚᱜ ᱡᱚᱦᱚᱜ ᱫᱚ ᱱᱩᱠᱩ ᱦᱚᱸ ᱵᱟᱢ ᱵᱟᱹᱨᱜᱤᱞ ᱠᱚᱣᱟ᱾ ᱥᱟᱥᱛᱟ ᱦᱟᱹᱠᱩ ᱡᱚᱦᱚᱜ ᱫᱚ ᱱᱤᱱᱟᱹᱜ ᱜᱟᱱᱮᱢ ᱟᱹᱜᱩ ᱠᱟᱠᱚ ᱠᱷᱟᱱ ᱚᱠᱟ ᱠᱚᱪᱟ ᱥᱮᱫ ᱨᱮᱪᱚᱝ ᱮᱢ ᱥᱮᱭᱟ ᱦᱚᱪᱚ ᱠᱚᱣᱟ᱾ ᱛᱚ ᱟᱨ ᱢᱟᱨᱦᱚᱜ ᱡᱚᱦᱚᱜ ᱫᱚᱢ ᱯᱟᱱᱛᱮ ᱵᱟᱲᱟ ᱠᱚᱣᱟᱢ, ᱛᱚ ᱱᱩᱠᱩ ᱫᱚ ᱱᱟᱦᱟᱜ ᱞᱟᱫ ᱠᱚᱣᱟ ᱵᱚᱱ᱾ ᱟᱨ ᱪᱮᱫ ᱠᱚ ᱩᱛᱩ ᱦᱩᱭᱩᱜ ᱠᱟᱱᱟ ᱱᱟᱦᱟᱜ, ᱫᱟᱹᱞ ᱠᱚᱜᱮ ᱟᱹᱭᱩᱵ ᱡᱚᱦᱚᱜ ᱢᱟ᱾ ᱛᱚ ᱱᱚᱜᱼᱚ ᱱᱚᱝᱠᱟ ᱛᱟᱵᱚᱱ᱾ ᱟᱨ ᱛᱮᱦᱮᱧᱟᱜ ᱵᱞᱚᱜ ᱫᱚ ᱱᱟᱦᱟᱜ ᱠᱷᱟᱴᱚ ᱫᱷᱟᱨᱟ ᱜᱮ, ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱤᱛᱚᱝ ᱱᱚᱜᱼᱚᱭ ᱫᱟᱠᱟ ᱠᱚ ᱩᱛᱩ ᱢᱟ ᱟᱹᱣᱨᱤ ᱵᱚᱱ ᱪᱚᱸᱫᱟᱭᱟ, ᱫᱟᱠᱟ ᱢᱟ ᱱᱟᱦᱟᱜ ᱵᱚᱱ ᱪᱚᱸᱫᱟ ᱟᱠᱟᱜᱼᱟ᱾ ᱛᱚ ᱫᱟᱠᱟ ᱢᱟ ᱪᱩᱞᱦᱟᱹ ᱨᱮᱵᱚᱱ ᱪᱚᱸᱫᱟ ᱟᱠᱟᱜᱼᱟ, ᱩᱛᱩ ᱫᱚ ᱱᱟᱦᱟᱜ ᱜᱮᱥ ᱨᱮ ᱪᱚᱸᱫᱟ ᱦᱩᱭᱩᱜᱼᱟ᱾ ᱟᱨ ᱤᱱᱠᱩ ᱦᱟᱹᱠᱩ ᱠᱚ ᱠᱚᱢ ᱫᱷᱟᱨᱟ ᱞᱟᱫᱮᱫ ᱠᱚᱣᱟ ᱪᱮ ᱱᱟᱦᱟᱜ ᱨᱟᱯᱟᱜᱮᱫ ᱠᱚᱣᱟᱹᱧ ᱛᱟᱵᱚᱱ᱾ ᱛᱚ ᱤᱥᱤᱱ ᱵᱟᱲᱟᱭᱟᱵᱚᱱ, ᱟᱨ ᱢᱤᱫ ᱱᱚᱰᱮ ᱠᱷᱟᱱ ᱢᱟ ᱱᱟᱦᱟᱜ ᱧᱤᱫᱟᱹᱜᱼᱟ, ᱠᱟᱨᱮᱱᱴ ᱠᱚ ᱛᱟᱦᱮᱱᱟ ᱵᱟᱭ ᱛᱟᱦᱮᱱᱟ, ᱛᱚ ᱱᱤᱛᱚᱝ ᱨᱮᱜᱮ ᱢᱩᱪᱟᱹᱫ ᱠᱟᱜ ᱠᱟᱱᱟ ᱵᱚᱱ᱾ ᱟᱨ ᱛᱟᱵᱚᱱ ᱚᱠᱚᱭ ᱠᱚ ᱪᱮᱱᱮᱞ ᱨᱮ ᱛᱟᱵᱚᱱ ᱯᱮ ᱱᱟᱣᱟ ᱜᱮ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱧᱟᱯᱟᱢ ᱟᱵᱚᱱ ᱟᱨ ᱢᱤᱫᱴᱤᱡ ᱱᱤᱭᱩ ᱵᱞᱚᱜ ᱨᱮ, ᱟᱨ ᱜᱟᱯᱟ ᱢᱮᱭᱟᱝ ᱱᱟᱦᱟᱜ ᱨᱩᱣᱟᱹᱲᱟᱵᱚᱱ ᱵᱟᱡᱟᱨ ᱫᱤᱥᱚᱢ ᱛᱮ᱾ ᱛᱚ ᱟᱹᱛᱩ ᱫᱤᱥᱚᱢ ᱵᱞᱚᱜ ᱫᱚ ᱱᱟᱦᱟᱜ ᱱᱚᱜᱼᱚ ᱱᱚᱝᱠᱟ ᱜᱮ ᱛᱟᱵᱚᱱ᱾ ᱟᱨ ᱱᱤᱛᱚᱜ ᱢᱟ ᱵᱟᱹᱫᱽ ᱠᱟᱹᱢᱤ ᱠᱚᱢᱟ ᱪᱟᱵᱟ ᱟᱠᱟᱱᱟ, ᱠᱷᱟᱹᱞᱤ ᱦᱮᱲᱦᱮᱫ ᱠᱚᱜᱮ ᱱᱟᱦᱟᱜ᱾ ᱯᱟᱹᱲ ᱠᱚᱣᱟᱭ ᱯᱟᱨᱟ ᱱᱩᱭ ᱥᱤᱢ, ᱩᱱᱤ ᱫᱩᱣᱟᱹᱨ ᱨᱮᱜᱮ ᱛᱟᱦᱮᱸ ᱠᱚᱜᱼᱟᱭ, ᱱᱩᱠᱤᱱ ᱵᱟᱭ ᱵᱚᱞᱚ ᱦᱚᱪᱚ ᱟᱹᱠᱤᱱ ᱠᱟᱱᱟᱭ᱾ ᱟᱨᱦᱚᱸ ᱮᱜᱮᱨ ᱨᱩᱣᱟᱹᱲ ᱠᱤᱱᱟ ᱱᱟᱦᱟᱜ᱾ ᱥᱮ ᱪᱟᱞᱟᱜ ᱠᱟᱱᱟᱭ ᱥᱮ ᱱᱟᱦᱟᱜ᱾ ᱦᱟᱯᱮ ᱚᱰᱚᱠᱚᱜᱼᱟᱭ ᱱᱟᱦᱟᱜ᱾ ᱛᱚ ᱦᱳᱭ, ᱪᱚᱞᱮ᱾ ᱦᱮᱲᱦᱮᱫ ᱠᱚᱜᱮ ᱱᱟᱦᱟᱜ, ᱟᱨ ᱨᱚᱦᱚᱭ ᱢᱟ ᱟᱵᱚ ᱦᱤᱡᱩᱜ ᱢᱟᱲᱟᱝ ᱜᱮ ᱪᱟᱵᱟᱭᱮᱱᱟ᱾ ᱨᱚᱦᱚᱭ ᱠᱚᱫᱚ ᱵᱟᱵᱚᱱ ᱢᱮᱥᱟ ᱞᱮᱱᱟ ᱱᱤᱭᱟᱹ ᱥᱮᱨᱢᱟ ᱫᱚ᱾ ᱛᱚ ᱦᱮᱲᱦᱮᱫ ᱮᱦᱚᱵ ᱛᱮᱢᱟ ᱱᱟᱦᱟᱜ ᱨᱩᱣᱟᱹᱲᱟᱵᱚᱱ, ᱟᱨ ᱦᱮᱲᱦᱮᱫ ᱢᱟ ᱱᱟᱦᱟᱜ ᱱᱤᱛᱚᱝ ᱨᱮ ᱜᱷᱟᱥ ᱚᱱᱠᱟ ᱟᱹᱣᱨᱤ ᱜᱷᱟᱥ ᱴᱷᱤᱠᱚᱜᱼᱟ᱾ ᱛᱚ ᱜᱷᱟᱥ ᱵᱟᱲᱟᱜ ᱠᱟᱱᱟ ᱱᱟᱦᱟᱜ ᱱᱤᱛᱚᱝ ᱜᱮ, ᱦᱩᱰᱤᱧ ᱦᱩᱰᱤᱧ ᱜᱮᱭᱟ, ᱟᱨ ᱠᱟᱹᱴᱤᱡ ᱞᱟᱹᱴᱩ ᱞᱮᱱ ᱮᱱᱟᱝ ᱤᱱᱟᱹᱜ ᱛᱮᱢᱟ ᱵᱚᱱ ᱨᱩᱣᱟᱹᱲᱟ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ, ᱟᱨ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾